ᱟᱹᱰᱤ ᱵᱚᱛᱚᱨᱚᱜ ᱦᱚᱲ ᱫᱮᱭᱟ ᱟᱯᱮ ᱢᱟ, ᱟᱹᱰᱤ ᱵᱚᱛᱚᱨᱚᱜ ᱦᱚᱲ᱾ ᱭᱟ, ᱨᱟᱡᱟ ᱵᱟᱹᱱᱩᱜ ᱮ ᱛᱚ ᱪᱤᱠᱟᱹᱭᱮᱱᱟ? ᱩᱱᱤ ᱥᱮᱱᱟᱯᱚᱛᱤ ᱛᱚ ᱟᱵᱚ ᱥᱟᱞᱟᱜ ᱢᱮᱱᱟᱭᱟ᱾ ᱦᱚᱲ ᱟᱵᱚ ᱚᱲᱟᱜ ᱫᱩᱣᱟᱹᱨ ᱠᱚ ᱨᱟᱹᱯᱩᱫ ᱪᱟᱵᱟᱭᱮᱫᱼᱟ ᱛᱚ ᱪᱤᱠᱟᱹᱭᱮᱱᱟ? ᱟᱵᱚ ᱦᱚᱲᱟᱜ ᱚᱲᱟᱜ ᱫᱩᱣᱟᱹᱨ ᱨᱮᱱᱟᱜ ᱤᱴ ᱠᱷᱚᱱ ᱤᱴ ᱵᱚᱱ ᱫᱟᱞ ᱛᱩᱫ ᱪᱟᱵᱟᱭ ᱛᱟᱠᱚᱣᱟ, ᱫᱟᱞ ᱫᱟᱞ ᱛᱮ ᱦᱚᱲᱟᱜ ᱯᱮᱱᱴ ᱠᱚᱵᱚᱱ ᱫᱟᱞ ᱥᱟᱭ ᱛᱟᱠᱚᱣᱟ ᱱᱚᱝᱠᱟ᱾ ᱟᱵᱚ ᱴᱷᱮᱱ ᱦᱚᱸᱛᱚ ᱦᱟᱹᱱᱩ ᱨᱤᱱ ᱥᱤᱯᱟᱹᱦᱤ ᱢᱟ ᱢᱮᱱᱟᱜ ᱠᱚᱣᱟ᱾ ᱢᱤᱫ ᱦᱚᱲᱮ ᱦᱩᱨᱤ ᱞᱮᱠᱷᱟᱱ ᱜᱮ ᱡᱷᱚᱛᱚ ᱦᱚᱲ ᱞᱟᱹᱭ ᱛᱟᱵᱚᱱ ᱯᱮ, "ᱡᱤᱛᱠᱟᱹᱨ, ᱡᱤᱛᱠᱟᱹᱨ, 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 ᱡᱤᱛᱠᱟᱹᱨ᱾" ᱛᱷᱤᱨᱩᱜ ᱢᱮ᱾ ᱪᱮᱫ ᱪᱤᱠᱟᱹᱭᱮᱱᱟ ᱪᱚᱨᱴᱟ? ᱥᱟᱨᱟ ᱜᱷᱟᱹᱲᱤ ᱜᱮ ᱠᱷᱟᱹᱞᱤ ᱵᱷᱚᱪᱚᱲ ᱵᱷᱚᱪᱚᱲ ᱦᱩᱨᱤ ᱨᱮᱜᱮ ᱛᱟᱦᱮᱸᱭᱮᱱᱟᱭ᱾ ᱨᱚᱲ ᱨᱚᱯᱚᱲ ᱵᱤᱪᱟᱹᱨ ᱛᱟᱞᱟ ᱛᱮᱜᱮ ᱡᱷᱚᱛᱚᱱᱟᱜ ᱴᱷᱟᱲᱚ ᱜᱚᱴᱟ ᱜᱟᱱᱚᱜᱼᱟ, ᱱᱚᱣᱟ ᱠᱟᱛᱷᱟ ᱱᱤᱛᱚᱜ ᱵᱟᱢ ᱵᱟᱲᱟᱭᱟ? ᱟᱯᱮ ᱫᱚ ᱪᱮᱫ ᱯᱮ ᱞᱟᱹᱭᱫᱟ? ᱟᱵᱚ ᱦᱚᱲ ᱴᱷᱮᱱ ᱵᱚᱱ ᱪᱟᱞᱟᱜᱼᱟ, ᱯᱟᱨᱠᱚᱢ ᱨᱮ ᱫᱩᱲᱩᱵ ᱠᱟᱛᱮ ᱞᱚᱴᱟ ᱫᱟᱜ ᱩᱰᱩᱠ ᱠᱟᱛᱮ ᱟᱵᱚ ᱠᱚ ᱡᱚᱦᱟᱨ ᱟᱵᱚᱱᱟ᱾ ᱤᱱᱟᱹ ᱯᱚᱨᱮ ᱟᱢ ᱪᱮᱫ ᱮᱢ ᱞᱟᱹᱭᱟ? ᱢᱟᱱᱚᱛᱟᱱ ᱜᱚᱢᱠᱮ ᱠᱚᱴᱷᱮᱱ ᱟᱞᱮᱭᱟᱜ ᱱᱮᱦᱚᱨ, ᱟᱞᱮᱭᱟᱜ ᱚᱲᱟᱜ ᱫᱩᱣᱟᱹᱨ ᱟᱞᱚ ᱯᱮ ᱨᱟᱹᱯᱩᱫᱟ, ᱟᱞᱮ ᱞᱮ ᱜᱩᱡᱩᱜ ᱠᱟᱱᱟ᱾ ᱟᱫᱚ ᱪᱮᱫ ᱩᱱᱠᱩ ᱟᱵᱚ ᱴᱷᱮᱱ ᱤᱠᱟᱹ ᱠᱷᱚᱡᱽ ᱠᱟᱛᱮ ᱱᱚᱣᱟ ᱵᱤᱨ ᱠᱷᱚᱱ ᱠᱚ ᱨᱩᱣᱟᱹᱲ ᱡᱚᱝᱟ? ᱭᱟ ᱠᱚᱸᱰᱵᱚ, ᱩᱱᱠᱩ ᱫᱚ ᱢᱟᱹᱱᱢᱤ ᱠᱟᱱᱟ ᱠᱚ, ᱢᱟᱹᱱᱢᱤ᱾ ᱢᱟᱹᱱᱢᱤ ᱪᱮᱛᱟᱱ ᱨᱮᱦᱚᱸ ᱫᱟᱭᱟ ᱫᱚᱨᱚᱫ ᱵᱟᱹᱱᱩᱜ ᱛᱟᱠᱚᱣᱟ᱾ ᱟᱯᱮ ᱫᱚᱯᱮ ᱪᱤᱞᱤ ᱠᱟᱱᱟ? ᱵᱟᱸᱫᱩᱠ ᱛᱮ ᱵᱚᱦᱚᱜ ᱠᱷᱟᱯᱨᱤ ᱠᱚᱠᱚ ᱴᱷᱩ ᱯᱚᱥᱟᱜ ᱛᱟᱯᱮᱭᱟ, ᱜᱮᱡᱮᱨ ᱪᱟᱵᱟ ᱩᱛᱟᱹᱨ᱾ ᱟᱸᱡᱚᱢ ᱢᱮ ᱪᱚᱴᱴᱟ, ᱡᱷᱚᱛᱚ ᱦᱚᱲ ᱠᱤ ᱟᱢ ᱞᱮᱠᱟ ᱠᱚ ᱦᱩᱭᱩᱜᱼᱟ? ᱢᱤᱫ ᱵᱟᱨ ᱤᱧ ᱞᱮᱠᱟ ᱦᱚᱸᱛᱚ ᱠᱚ ᱛᱟᱦᱮᱱ ᱜᱮᱭᱟ᱾ ᱱᱚᱜᱼᱚᱭ ᱤᱧ ᱞᱮᱠᱟ ᱦᱚᱸᱛᱚ ᱢᱤᱫ ᱵᱟᱨ ᱦᱚᱲ ᱨᱚᱲ ᱨᱚᱯᱚᱲ ᱛᱟᱞᱟ ᱛᱮᱦᱚᱸ ᱠᱚ ᱵᱩᱡᱷᱟᱹᱣ ᱜᱮᱭᱟ᱾ ᱦᱚᱸᱧ ᱢᱟᱱᱟᱣ ᱠᱮᱫ ᱜᱮᱭᱟ, ᱩᱱᱠᱩ ᱵᱷᱟᱹᱜᱤ ᱢᱟᱹᱱᱢᱤ ᱠᱟᱱᱟ ᱠᱚ, ᱚᱱᱟᱛᱮ ᱟᱵᱚᱣᱟᱜ ᱠᱟᱛᱷᱟ ᱠᱚ ᱢᱟᱱᱟᱣ ᱠᱮᱫᱼᱟ᱾ ᱢᱮᱱᱠᱷᱟᱱ ᱟᱵᱚ ᱛᱟᱞᱟᱨᱮ ᱱᱚᱝᱠᱟ ᱚᱠᱚᱭ ᱢᱮᱱᱟᱭᱟ ᱡᱟᱦᱟᱸᱭ ᱢᱟᱹᱱᱢᱤ ᱠᱚᱣᱟᱜ ᱟᱲᱟᱝ ᱛᱮ ᱨᱚᱲ ᱫᱟᱲᱮᱭᱟᱜᱼᱟᱭ? ᱢᱮᱱᱟᱜ ᱯᱮᱭᱟ? ᱦᱳᱭᱟ᱾ ᱚᱱᱠᱟ ᱡᱟᱦᱟᱸᱭ ᱢᱮᱱᱟᱜ ᱯᱮᱭᱟ? ᱦᱮᱸ, ᱦᱮᱸ, ᱚᱠᱚᱭ, ᱚᱠᱚᱭ, ᱚᱠᱚᱭ? ᱦᱮᱸ? ᱫᱚᱥᱟᱨ ᱠᱟᱛᱷᱟ ᱫᱚ ᱱᱚᱣᱟ ᱠᱟᱱᱟ᱾ ᱭᱟ ᱢᱩᱨᱠᱷᱩ, ᱢᱟᱲᱟᱝ ᱫᱚ ᱯᱩᱭᱞᱩ ᱠᱟᱛᱷᱟ ᱞᱟᱹᱭ ᱞᱮᱢ᱾ ᱯᱩᱭᱞᱩ ᱠᱟᱛᱷᱟ ᱦᱚᱸ ᱤᱧ ᱚᱱᱟ ᱜᱮᱛᱚᱧ ᱞᱟᱹᱭ ᱛᱟᱦᱮᱸᱫ᱾ ᱤᱧ ᱢᱤᱫ ᱦᱚᱲᱤᱧ ᱵᱟᱲᱟᱭᱟ, ᱡᱟᱦᱟᱸᱭ ᱟᱵᱚ ᱩᱫᱽᱜᱟᱹᱣ ᱫᱟᱲᱮᱭᱟᱵᱚᱱᱟᱭ᱾ ᱪᱮᱫᱟᱜ ᱥᱮ ᱩᱱᱤ ᱫᱚ ᱟᱵᱚᱣᱟᱜ ᱥᱩᱢᱩᱝ ᱫᱚ ᱵᱟᱝ, ᱦᱚᱲᱟᱜ ᱠᱟᱛᱷᱟ ᱦᱚᱸᱭ ᱵᱟᱲᱟᱭ ᱜᱮᱭᱟ᱾ ᱩᱱᱤᱭᱟᱜ ᱧᱩᱛᱩᱢ, ᱩᱱᱤᱭᱟᱜ ᱧᱩᱛᱩᱢ, ᱩᱱᱤᱭᱟᱜ ᱧᱩᱛᱩᱢ, ᱭᱟ, ᱩᱱᱤᱭᱟᱜ ᱧᱩᱛᱩᱢ, ᱭᱟ, ᱚᱠᱟᱭᱮᱱᱟᱢ ᱭᱟ, ᱚᱠᱟᱭᱮᱱᱟᱢ, ᱭᱟ, ᱚᱠᱟᱭᱮᱱᱟᱢ, ᱭᱟ, ᱚᱠᱟᱭᱮᱱᱟᱢ ᱭᱟ, ᱚᱠᱟᱭᱮᱱᱟᱢ? ᱵᱷᱚᱪᱚᱲ, ᱞᱩᱯᱩᱝ, ᱠᱷᱟᱲᱚ, ᱨᱩᱰᱟᱹ, ᱭᱟ ᱵᱟᱝᱟ, ᱭᱟ, ᱪᱚᱱᱫᱨᱚ ᱪᱟᱸᱫᱽ ᱜᱚᱢᱠᱮ᱾ ᱮᱭ! ᱱᱚᱣᱟ ᱫᱚ ᱟᱢᱟᱜ ᱯᱷᱤᱞᱢ ᱨᱮᱱᱟᱜ ᱥᱩᱴᱤᱝ ᱫᱚ ᱵᱟᱝ ᱠᱟᱱᱟ, ᱡᱤᱭᱚᱱ ᱠᱟᱱᱟ, ᱡᱤᱭᱚᱱ᱾ ᱱᱩᱠᱩ ᱫᱚ ᱠᱟᱛᱷᱟ ᱛᱮᱫᱚ ᱵᱟᱠᱚ ᱵᱩᱡᱷᱟᱹᱣᱟ, ᱫᱟᱞ ᱛᱚᱞ ᱠᱟᱛᱮ ᱜᱮᱠᱚ ᱵᱩᱡᱷᱟᱹᱣᱟ᱾ ᱵᱮᱥ, ᱟᱹᱰᱤ ᱜᱟᱱ ᱦᱩᱭᱮᱱᱟ ᱵᱟᱡᱽᱨᱟᱝᱜᱤ᱾ ᱵᱟᱝ ᱫᱚ ᱟᱢᱟᱜ ᱠᱟᱛᱷᱟ, ᱵᱟᱝ ᱫᱚ ᱟᱢᱟᱜ ᱫᱟᱲᱮ, ᱚᱠᱟ ᱦᱚᱸ ᱞᱟᱹᱠᱛᱤ ᱵᱟᱹᱱᱩᱜᱼᱟ᱾ ᱠᱟᱛᱷᱟ ᱜᱚᱴᱟ ᱟᱠᱟᱱᱟ, ᱵᱟᱨᱥᱤᱧ ᱵᱷᱤᱛᱤᱨ ᱨᱮᱜᱮ ᱟᱞᱮ ᱱᱚᱣᱟ ᱵᱤᱨ ᱠᱷᱚᱱ ᱞᱮ ᱪᱟᱞᱟᱣ ᱡᱚᱝᱟ᱾